ᱡᱚᱦᱟᱨ ᱜᱮ᱾ ᱧᱮᱞ ᱠᱤᱱ ᱯᱮ, ᱪᱮᱭᱟᱨ ᱨᱮᱭ ᱫᱩᱲᱩᱵ ᱟᱠᱟᱱ ᱤᱧ ᱢᱟᱢᱟ ᱨᱮᱱ ᱢᱟᱨᱟᱝ ᱠᱚᱲᱟ, ᱤᱧ ᱫᱟᱫᱟ ᱥᱤᱫᱩ ᱦᱮᱢᱵᱨᱚᱢ ᱥᱟᱶ ᱤᱧ ᱵᱟᱵᱟ ᱵᱩᱪᱚᱱ ᱢᱟᱱᱰᱤ᱾ ᱠᱩᱥᱤ ᱠᱩᱯᱩᱥᱤ ᱨᱚᱯᱚᱲ ᱡᱚᱝ ᱠᱟᱱᱟ ᱠᱤᱱ᱾ ᱟᱹᱰᱤ ᱱᱟᱯᱟᱭ, ᱟᱹᱰᱤ ᱢᱚᱡᱽ᱾ ᱩᱱᱠᱤᱱᱟᱜ ᱥᱟᱹᱜᱟᱹᱭ᱾ ᱩᱱᱠᱩ ᱠᱚ ᱵᱷᱤᱱᱟᱹᱣ ᱟᱠᱟᱱᱟ ᱛᱚ᱾ ᱵᱷᱤᱱᱟᱹ ᱫᱚ ᱞᱟᱜᱟᱜ ᱜᱮᱭᱟ ᱦᱳ᱾ ᱡᱟᱦᱟᱸ ᱛᱤᱱ ᱜᱮ ᱦᱩᱭᱩᱜ ᱜᱮᱭᱟ᱾ ᱟᱫᱚ ᱵᱟᱜᱟ ᱵᱟᱜᱤ ᱠᱟᱛᱮ ᱜᱤᱫᱽᱨᱟᱹ ᱟᱜᱮ ᱵᱷᱟᱜᱮ ᱵᱷᱤᱱᱟᱹᱜ ᱜᱮ ᱵᱷᱟᱹᱜᱤᱭᱟ᱾ ᱦᱮᱸ? ᱟᱜᱮ ᱵᱷᱟᱜᱮ ᱵᱷᱤᱱᱟᱹᱜ ᱜᱮ ᱵᱷᱟᱹᱜᱤᱭᱟ᱾ ᱱᱤᱡᱮᱨ ᱵᱚᱞᱮ ᱛᱟᱦᱮᱱ ᱛᱟᱢᱟ᱾ ᱟᱫᱚ ᱡᱟᱦᱟᱸ ᱛᱤᱥ ᱡᱩᱫᱤ ᱩᱱᱠᱩ ᱜᱤᱫᱽᱨᱟᱹ ᱠᱚ ᱵᱟᱜᱟ ᱵᱟᱜᱤ ᱞᱮᱱ ᱠᱷᱟᱡ ᱵᱷᱟᱹᱞᱤᱭᱟ᱾ ᱢᱤᱫᱴᱮᱡ, ᱢᱤᱫᱴᱮᱡ᱾ ᱦᱮᱸ? ᱢᱤᱫᱴᱮᱡ᱾ ᱢᱤᱫᱴᱮᱡ ᱜᱮ? ᱦᱮᱸ᱾ ᱚᱱᱟ ᱫᱚ ᱮᱢᱟᱭ ᱢᱮ, ᱦᱮᱸ᱾ ᱚᱠᱚᱭ ᱢᱮ? ᱟᱢ ᱱᱟᱱᱟ᱾ ᱚ᱾ ᱵᱟᱢ ᱧᱮᱞ ᱩᱨᱩᱢ ᱠᱟᱱᱟ᱾ ᱢᱮᱱᱫᱟ ᱚᱠᱚᱭ ᱠᱟᱱᱟ? ᱦᱤᱥᱟᱹᱵ ᱫᱚ ᱴᱷᱤᱠ ᱦᱮᱱᱟᱜ ᱛᱟᱭᱟ᱾ ᱴᱷᱤᱠ ᱜᱮᱭᱟ᱾ ᱦᱮᱸ᱾ ᱡᱟᱭᱦᱳᱠ᱾ ᱦᱮᱸ᱾ ᱦᱟᱹᱴᱤᱧ ᱦᱟᱹᱴᱤᱧ ᱛᱮᱜᱮ ᱠᱚ ᱡᱚᱢᱟ᱾ ᱦᱮᱸ᱾ ᱟᱹᱰᱤ ᱫᱤᱱ ᱠᱚ ᱢᱮᱱᱟ, ᱦᱮᱸ᱾ ᱥᱮᱫᱟᱭ ᱦᱚᱲ ᱦᱮᱸ᱾ ᱛᱤᱞᱢᱤᱧ ᱦᱟᱹᱴᱤᱧ ᱠᱟᱛᱮ ᱠᱩᱢᱟᱹᱞ ᱞᱮᱫᱟ᱾ ᱦᱮᱸ᱾ ᱟᱨ ᱱᱚᱣᱟ ᱫᱚ ᱱᱩᱱ ᱢᱟᱨᱟᱝ ᱡᱤᱱᱤᱥ᱾ ᱦᱮᱸ᱾ ᱟᱫᱚ ᱛᱤᱞᱢᱤᱧ ᱫᱚ ᱪᱮᱫ ᱞᱮᱠᱟ ᱠᱚ ᱦᱟᱹᱴᱤᱧ ᱞᱮᱫᱟ? ᱢᱤᱫ ᱵᱚᱥᱛᱟ ᱠᱚ ᱦᱟᱹᱴᱤᱧ ᱞᱮᱫᱟ? ᱦᱮᱸ? ᱵᱚᱞᱮ ᱢᱤᱫ ᱵᱚᱥᱛᱟ ᱠᱚ ᱦᱟᱹᱴᱤᱧ ᱞᱮᱫᱟ᱾ ᱢᱮᱱᱫᱟᱹᱧ ᱤᱧ ᱫᱚ ᱵᱟᱲᱟᱭᱟ᱾ ᱦᱮᱸ, ᱵᱟᱵᱟ᱾ ᱢᱮᱱᱫᱟᱹᱧ ᱞᱟᱹᱭᱟᱢ ᱠᱟᱹᱱᱟᱹᱧ᱾ ᱦᱮᱸ ᱛᱚ, ᱛᱤᱱᱟᱹᱜ ᱜᱟᱱ ᱠᱚ ᱦᱟᱹᱴᱤᱧ ᱞᱮᱫᱟ? ᱢᱤᱫ ᱯᱟᱹᱭᱞᱟᱹ ᱜᱟᱱ? ᱛᱤᱞᱢᱤᱧ? ᱦᱮᱸ᱾ ᱢᱤᱫᱴᱮᱡ ᱛᱤᱞᱢᱤᱧ ᱠᱚ ᱦᱟᱹᱴᱤᱧ ᱞᱮᱫᱟ᱾ ᱚ, ᱢᱤᱫ᱾ ᱟᱭ, ᱦᱚᱲ ᱫᱚ ᱠᱚ ᱦᱚᱲ ᱠᱟᱱ ᱛᱟᱦᱮᱸᱫ᱾ ᱱᱚᱜᱼᱚᱭ᱾ ᱚ᱾ ᱚᱲᱟᱜ᱾